ᱥᱟᱱᱟᱢ ᱠᱚᱜᱮ ᱥᱟᱹᱜᱩᱱ ᱫᱟᱨᱟᱢ ᱟᱞᱮᱭᱟᱜ ᱤᱭᱩᱴᱤᱭᱩᱵᱽ ᱪᱮᱱᱮᱞ ᱨᱮ᱾ ᱤᱧ ᱫᱩᱧ ᱛᱩᱯᱩ ᱥᱟᱯᱷᱟᱭᱮᱱᱟ, ᱦᱚᱪᱪᱷᱮ ᱵᱟᱵᱟᱧ ᱛᱩᱯᱩ ᱥᱟᱯᱷᱟᱭᱮ ᱞᱟᱹᱜᱤᱫ᱾ ᱟᱹᱰᱤ ᱩᱥᱛᱟᱹᱨ ᱜᱮ ᱵᱮᱲᱟ ᱟᱠᱟᱱᱟ, ᱟᱹᱰᱤ ᱵᱮᱲᱟ ᱠᱟᱛᱮ ᱜᱮ ᱛᱮᱦᱮᱧ ᱫᱚ ᱵᱷᱤᱰᱤᱭᱳᱧ ᱟᱨᱟᱢᱵᱷᱚᱭᱮᱫᱟ᱾ ᱮ ᱯᱟᱯᱟ, ᱛᱩᱯᱩᱱᱟᱢ? ᱠᱚᱢ ᱠᱚᱢ᱾ ᱠᱚᱢ ᱠᱚᱢ ᱛᱩᱯᱩᱱᱟᱢ, ᱥᱳᱱᱟ ᱯᱟᱯᱟ᱾ ᱳᱦ, ᱟᱞᱚ, ᱠᱟᱹᱴᱩ ᱟᱞᱚᱢ ᱡᱚᱢᱟ᱾ ᱥᱳᱱᱟ ᱯᱟᱯᱟ᱾ ᱮ ᱥᱳᱱᱟ ᱯᱟᱯᱟ, ᱟᱢ ᱫᱚ ᱛᱩᱯᱩᱱᱟᱢ? ᱟᱢ ᱫᱚ ᱛᱩᱯᱩᱱᱟᱢ? ᱦᱮᱸ, ᱦᱮᱸ, ᱦᱟ, ᱦᱟ, ᱦᱟ᱾ ᱪᱮᱫᱠᱟ ᱛᱤ ᱪᱷᱟᱜ ᱟᱠᱟᱫ ᱛᱤᱧᱟᱭ᱾ ᱤ ᱵᱟᱵᱟ ᱞᱮ, ᱤ ᱵᱟᱵᱟ ᱞᱮ, ᱛᱤ ᱛᱮᱫ ᱠᱟᱛᱷᱟ᱾ ᱚᱠᱟ ᱥᱮᱫ ᱠᱚᱭᱚᱜ ᱫᱟᱢ? ᱚᱠᱟ ᱥᱮᱫ ᱠᱚᱭᱚᱜ ᱫᱟᱢ? ᱦᱮᱸ? ᱚᱠᱟ ᱥᱮᱫ ᱠᱚᱭᱚᱜ ᱫᱟᱢ? ᱤ ᱵᱟᱵᱟ ᱞᱮ, ᱞᱚ ᱠᱚ ᱫᱩᱲᱩᱵ ᱟᱢ ᱠᱟᱱ ᱫᱚ᱾ ᱪᱮᱞᱮ ᱫᱤᱥᱟᱹ ᱟᱠᱟᱫ ᱠᱚᱣᱟ? ᱪᱮᱞᱮ ᱫᱤᱥᱟᱹᱭᱮᱫ ᱠᱚᱣᱟᱢ? ᱪᱮᱞᱮ? ᱪᱮᱞᱮ ᱯᱟᱯᱟ ᱥᱳᱱᱟ? ᱮᱭ ᱵᱟᱵᱟ ᱞᱮ, ᱮᱭ ᱵᱟᱵᱟ ᱞᱮ᱾ ᱛᱩᱯᱩ ᱞᱮᱢ ᱜᱤᱧ, ᱦᱮᱸ? ᱥᱳᱱᱟ ᱯᱟᱯᱟ, ᱛᱩᱯᱩ ᱦᱩᱭᱮᱱ ᱛᱟᱢᱟ᱾ ᱡᱟᱹᱯᱤᱫ ᱥᱟᱱᱟᱭᱮᱫ ᱢᱮᱭᱟ? ᱡᱟᱹᱯᱤᱫ ᱥᱟᱱᱟᱭᱮᱫ ᱢᱮᱭᱟ? ᱳᱞᱮ ᱵᱟᱵᱟ ᱞᱮ, ᱛᱤᱱ ᱢᱟᱨᱟᱝ ᱟᱝᱜᱚ᱾ ᱡᱟᱹᱯᱤᱫᱟᱢ? ᱟᱞᱮ ᱫᱚᱢᱟᱭ, ᱟᱞᱮ ᱡᱚᱢᱟᱭ ᱢᱚᱪᱟ ᱨᱮ ᱥᱩᱫᱩ ᱠᱟᱹᱴᱩᱵ ᱪᱷᱟᱸᱵᱟ ᱛᱟᱭᱟᱭ᱾ ᱥᱩᱫᱩ ᱠᱟᱹᱴᱩᱵ ᱪᱷᱟᱸᱵᱟ ᱛᱟᱭᱟᱭ ᱪᱮ? ᱦᱮᱸ ᱪᱮ? ᱳ ᱯᱟᱯᱟ ᱥᱳᱱᱟ, ᱟᱢ ᱫᱚ ᱥᱩᱫᱩ ᱠᱟᱹᱴᱩᱵ ᱡᱚᱢᱟᱢ? ᱪᱮᱫ ᱠᱚᱢ ᱪᱤᱠᱟᱹᱭᱟ ᱥᱟᱨᱟ ᱫᱤᱱ? ᱡᱟᱢᱟ ᱪᱮᱫᱟᱜ ᱨᱟᱠᱟᱵᱮᱫ ᱛᱟᱢᱟᱢ? ᱡᱟᱢᱟ ᱟᱲᱟᱜ ᱢᱮ᱾ ᱡᱟᱢᱟ ᱟᱲᱟᱜ ᱢᱮ᱾ ᱡᱟᱢᱟ ᱥᱩᱫᱩ ᱪᱷᱟᱜ ᱠᱟᱭ, ᱡᱟᱢᱟ ᱠᱚ ᱛᱩᱞ ᱵᱟᱲᱟᱭ ᱛᱟᱭᱟ ᱥᱩᱫᱩ᱾ ᱫᱮ, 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 ᱫᱮ᱾ ᱟᱪᱪᱷᱟ ᱱᱟ, ᱠᱟᱹᱴᱩᱡ ᱪᱮᱫᱟᱜ ᱮᱢ ᱡᱚᱢᱮᱫ ᱛᱟᱢᱟ, ᱦᱮᱸ? ᱠᱟᱹᱴᱩᱡ ᱪᱮᱫᱟᱜ ᱡᱚᱢᱮᱫ ᱛᱟᱢᱟ? ᱫᱚᱢᱮ ᱥᱤᱵᱤᱞ ᱠᱟᱱᱟ? ᱪᱮᱫ ᱞᱮᱠᱟ ᱡᱚᱢᱮᱫ ᱛᱟᱭᱟ? ᱳ ᱵᱟᱵᱟᱞᱮ, ᱳ ᱞᱮ ᱵᱟᱵᱟᱞᱮ, ᱵᱟᱭ ᱡᱚᱢ ᱫᱟᱲᱮᱭᱟᱛᱟᱭ ᱠᱟᱱᱟ, ᱪᱮᱫ ᱞᱮᱠᱟᱜ ᱠᱟᱱᱟᱭ? ᱫᱚᱢᱮ ᱥᱤᱵᱤᱞ, ᱫᱚᱢᱮ ᱥᱤᱵᱤᱞ ᱠᱟᱱᱟ᱾ ᱦᱮᱸ? ᱩᱫᱩᱜ ᱠᱟᱹᱴᱩᱵ ᱮ ᱡᱚᱢᱮᱫ ᱛᱟᱭᱟ᱾ ᱟᱹᱞᱤᱧ ᱫᱚ ᱯᱷᱟᱸᱠᱟ ᱨᱮᱜᱮ ᱛᱟᱦᱮᱸ ᱠᱟᱱᱟ ᱞᱟᱝ, ᱦᱮᱸ ᱪᱮ ᱯᱟᱯᱟ? ᱦᱮᱸ᱾ ᱫᱚᱢᱮ ᱥᱤᱛᱩᱝ᱾ ᱯᱤᱸᱰᱟᱹ ᱨᱮ ᱫᱚᱢᱮ ᱩᱫᱽᱜᱟᱹᱨ ᱠᱟᱱᱟ᱾ ᱡᱚᱢ ᱡᱚᱢ ᱛᱮ ᱱᱚᱸᱰᱮ ᱞᱤᱧ ᱦᱮᱡ ᱮᱱᱟ᱾ ᱱᱩᱭ ᱦᱚᱸ ᱫᱚᱢᱮ ᱜᱳᱞ ᱠᱮᱫᱟᱭ᱾ ᱟᱫᱚ ᱚᱲᱟᱜ ᱞᱤᱧ ᱵᱚᱞᱚᱭᱮᱱᱟ᱾ ᱪᱮᱫ ᱞᱮᱠᱟ ᱞᱟᱸᱫᱟᱭᱮᱫᱟᱭ ᱵᱷᱟᱞᱟ? ᱠᱚᱭᱚᱜ ᱠᱟᱹᱫᱤᱧᱟ᱾ ᱩᱞᱤ ᱵᱟᱵᱟᱞᱤ, ᱩᱞᱤ ᱵᱟᱵᱟᱞᱤ, ᱩᱞᱤ ᱵᱟᱵᱟᱞᱤ, ᱩᱞᱤ, ᱩᱞᱤ᱾ ᱯᱷᱟᱸᱫᱟᱭᱮᱫᱟᱭ ᱫᱚᱢᱮ᱾ ᱫᱤᱥᱟᱹᱜ ᱠᱟᱱᱟ? ᱟᱹᱲᱤᱥ ᱜᱮ ᱵᱩᱡᱷᱟᱹᱜ ᱠᱟᱱᱟ, ᱫᱚᱢᱮ ᱥᱤᱛᱩᱝ, ᱫᱚᱢᱮ ᱥᱤᱛᱩᱝ ᱵᱩᱡᱷᱟᱹᱜ ᱠᱟᱱᱟ ᱯᱷᱟᱸᱠᱟ ᱥᱮᱫ᱾ ᱚᱲᱟᱜ ᱨᱮᱫᱚ ᱟᱨᱟᱜ ᱜᱮ ᱪᱮᱫᱠᱟ ᱪᱚ ᱧᱮᱞᱚᱜ ᱠᱟᱱᱟ᱾ ᱪᱮᱫ ᱞᱮᱠᱟ?